ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱧᱮᱞ ᱯᱮ, ᱵᱮᱨᱮᱫ ᱛᱚᱨᱟ ᱪᱮᱫ ᱠᱚ ᱞᱟᱜᱟᱣ ᱠᱟᱱᱟ, ᱮᱠᱫᱚᱢ ᱦᱟᱹᱠᱩ ᱵᱟᱪᱷᱟᱣ ᱠᱚ ᱞᱟᱜᱟᱣ ᱠᱟᱱᱟ᱾ ᱠᱟᱨᱚᱱ ᱫᱚ ᱦᱩᱭᱩᱜ ᱠᱟᱱᱟ, ᱠᱮᱱᱮᱞ ᱡᱮᱫᱤᱱ ᱯᱟᱹᱭᱞᱟᱹ ᱠᱚ ᱫᱟᱜ ᱠᱚ ᱵᱚᱱᱫᱚᱭᱟ ᱥᱮ, ᱥᱮᱫᱤᱱ ᱫᱚ ᱯᱨᱚᱪᱩᱨ ᱦᱟᱹᱠᱩ ᱠᱚ ᱡᱷᱟᱹᱞᱤᱜᱼᱟ᱾ ᱧᱮᱞ ᱛᱮᱜᱮ ᱯᱮ ᱵᱩᱡᱽ ᱫᱟᱲᱮᱭᱟᱠᱚ ᱠᱟᱱᱟ ᱛᱤᱱᱟᱹᱜ ᱦᱟᱹᱠᱩ᱾ ᱟᱨ ᱵᱟᱪᱷᱟᱣᱮᱫ ᱠᱚᱣᱟᱞᱮ ᱤᱪᱟᱹᱜ ᱠᱚ ᱟᱨ ᱮᱢᱱᱤ ᱮᱴᱟᱜ ᱦᱟᱹᱠᱩ ᱠᱚ ᱟᱨᱠᱤ᱾ ᱤᱪᱟᱹᱜ ᱫᱚᱞᱮ ᱟᱹᱠᱷᱨᱤᱧ ᱠᱚ ᱞᱟᱹᱜᱤᱫ, ᱠᱟᱨᱚᱱ ᱩᱱᱟᱹᱜ ᱜᱟᱱ ᱤᱪᱟᱹᱜ ᱡᱚᱢ ᱵᱟᱢ ᱵᱩᱡᱷᱟᱹᱣ ᱟᱹᱱᱤᱡ ᱠᱟᱱᱟ, ᱫᱚᱢᱮ ᱠᱚ ᱯᱟᱹᱴᱤ ᱟᱹᱱᱤᱡ ᱠᱟᱱᱟ᱾ ᱤᱱᱟᱹ ᱦᱚᱛᱮᱡ ᱛᱮᱞᱮ ᱞᱟᱹᱭᱫᱟ ᱟᱹᱠᱷᱨᱤᱧ ᱠᱚᱣᱟ ᱵᱚᱱ᱾ ᱟᱨ ᱡᱮᱫᱤᱱ ᱯᱟᱹᱭᱞᱟᱹ ᱥᱮᱫᱤᱱ ᱜᱮᱠᱚ ᱡᱷᱟᱹᱞᱤᱜᱼᱟ, ᱟᱫᱚ ᱵᱟᱠᱚ ᱡᱷᱟᱹᱞᱤᱜᱼᱟ, ᱟᱫᱚ ᱠᱚᱢ ᱠᱚᱢ ᱠᱚ ᱡᱷᱟᱹᱞᱤᱜᱼᱟ, ᱢᱟᱱᱮ ᱡᱚᱢ ᱞᱟᱹᱜᱤᱫ᱾ ᱱᱚᱛᱮ ᱥᱚᱱᱟ ᱧᱮᱞᱮᱯᱮ, ᱟᱡ ᱦᱚᱸᱭ ᱞᱟᱜᱟᱣ ᱠᱟᱱᱟ ᱩᱱᱠᱩ ᱥᱮ, ᱟᱨᱦᱚᱸ ᱩᱱᱠᱩ ᱠᱚ ᱟᱞᱟᱫᱟ ᱟᱞᱟᱫᱟᱭᱮᱫ ᱠᱚᱣᱟ᱾ ᱚᱱᱟ ᱵᱟᱹᱞᱛᱤ ᱨᱮᱠᱚ ᱫᱚᱦᱚᱭᱮᱫ ᱠᱚᱣᱟ ᱟᱨᱠᱤ, ᱵᱩᱢᱵᱩᱡ ᱠᱚ, ᱞᱮᱴᱷᱟ ᱠᱚ ᱟᱨᱠᱤ, ᱦᱟᱱᱠᱩ ᱱᱩᱠᱩ ᱦᱟᱹᱠᱩ ᱟᱨ ᱤᱪᱟᱹᱜ ᱟᱞᱟᱫᱟ᱾ ᱟᱨ ᱱᱤᱛᱚᱜ ᱫᱚ ᱛᱤᱠᱤᱱ ᱵᱮᱲᱟ, ᱛᱤᱠᱤᱱ ᱵᱮᱲᱟ ᱵᱚᱞᱛᱮ ᱛᱤᱱᱟᱹᱜ ᱜᱟᱱ ᱵᱟᱡᱟᱜ ᱠᱟᱱᱟ? ᱵᱟᱡᱟᱜ ᱠᱟᱱᱟ, ᱡᱚᱢ ᱠᱚ ᱦᱩᱭ ᱠᱟᱛᱮ ᱛᱩᱯᱩ ᱫᱚ ᱟᱹᱣᱨᱤ ᱞᱮ ᱛᱩᱯᱩᱱᱟ᱾ ᱛᱚ ᱢᱚᱱᱮ ᱠᱤᱫᱟᱹᱧ ᱛᱮᱦᱮᱧ ᱫᱚ ᱵᱷᱤᱰᱤᱭᱳ ᱠᱚᱨᱟᱣ ᱦᱩᱭᱩᱜᱼᱟ, ᱢᱟᱱᱮ ᱥᱚᱨᱴ ᱵᱷᱤᱰᱤᱭᱳ᱾ ᱤᱱᱟᱹ ᱦᱚᱛᱮᱡ ᱛᱮ ᱠᱟᱹᱴᱤᱡ ᱥᱟᱡᱩ ᱜᱩᱡᱩ ᱦᱟᱞᱠᱟ ᱠᱚᱨᱮ, ᱵᱮᱥᱤ ᱫᱚ ᱵᱟᱝ, ᱠᱚᱢ ᱥᱚᱢ ᱢᱚᱫᱽᱫᱷᱮ ᱨᱮ᱾ ᱠᱟᱨᱚᱱ ᱫᱚ ᱦᱩᱭᱩᱜ ᱠᱟᱱᱟ, ᱩᱱᱟᱹᱜ ᱥᱟᱡᱟᱣ ᱵᱟᱝ ᱜᱟᱱᱚᱜᱼᱟ᱾ ᱢᱟᱱᱮ ᱮᱠᱞᱟ ᱚᱲᱟᱜ ᱨᱮᱜᱮ ᱡᱟ ᱥᱟᱡᱟᱣ ᱥᱟᱡᱟᱣ, ᱚᱲᱟᱜ ᱦᱚᱲ ᱛᱟᱦᱮᱸ ᱞᱮᱱᱠᱷᱟᱱ ᱠᱟᱹᱴᱤᱡ ᱵᱚᱛᱚᱨ ᱵᱚᱛᱚᱨ ᱜᱮ ᱵᱩᱡᱷᱟᱹᱜᱼᱟ᱾ ᱤᱱᱟᱹ ᱦᱚᱛᱮᱡ ᱛᱮ ᱤᱧ ᱫᱚ ᱢᱟᱱᱮ ᱡᱚᱠᱷᱚᱱ ᱜᱮ ᱵᱟᱠᱚ ᱛᱟᱦᱮᱱᱟ, ᱩᱱ ᱜᱮ ᱥᱟᱡᱟᱜ ᱜᱮ᱾ ᱛᱟᱦᱮᱸ ᱨᱮᱫᱚ ᱠᱷᱩᱵ ᱫᱚ ᱵᱟᱝ, ᱢᱟᱱᱮ ᱳᱭ ᱯᱚᱨᱚᱵᱽ ᱧᱮᱞ ᱠᱚ ᱪᱟᱞᱟᱜ ᱨᱮᱜᱮ ᱡᱟ, ᱵᱟᱠᱷᱟᱱ ᱫᱚ ᱵᱟᱝ᱾ ᱟᱨ ᱱᱚᱜᱼᱚᱭ ᱱᱚᱛᱮ ᱵᱷᱤᱰᱤᱭᱳ ᱠᱚᱨᱟᱣ ᱫᱚ ᱦᱩᱭ ᱠᱟᱱ ᱛᱟᱞᱮᱭᱟ᱾ ᱟᱨ ᱱᱤᱛᱚᱜ ᱫᱚ ᱛᱩᱯᱩ ᱦᱩᱭᱩᱜ ᱞᱟᱹᱜᱤᱫ, ᱚᱱᱟᱜᱤᱧ ᱞᱟᱹᱭᱫᱟ, ᱛᱩᱯᱩᱱᱟᱵᱚᱱ ᱪᱚᱞᱚ᱾ ᱥᱚᱱᱟ ᱦᱚᱸ ᱟᱹᱣᱨᱤᱧ ᱛᱩᱯᱩᱭᱟ, ᱤᱧ ᱦᱚᱸ ᱟᱹᱣᱨᱤᱧ ᱛᱩᱯᱩᱱᱟ᱾ ᱛᱩᱯᱩᱱ ᱞᱟᱹᱜᱤᱫ ᱞᱮ᱾ ᱟᱨ ᱪᱮᱫ ᱤᱧ ᱢᱮᱛᱟ ᱯᱮᱭᱟ, ᱟᱞᱮ ᱴᱷᱮᱱ ᱫᱚ ᱥᱤᱧ ᱦᱚᱸ ᱥᱤᱧ ᱥᱤᱠᱲᱤᱡ, ᱤᱱᱠᱟᱹ ᱛᱮ ᱢᱚᱥᱟᱨᱤ ᱵᱟᱹᱧ ᱜᱩᱲᱭᱟᱹᱣᱟ᱾ ᱢᱚᱥᱟᱨᱤ ᱤᱧ ᱫᱚ ᱵᱮᱥᱤᱨ ᱵᱷᱟᱜᱽ ᱵᱟᱹᱧ ᱜᱩᱲᱭᱟᱹᱣ ᱜᱮᱭᱟ, ᱢᱚᱥᱟᱨᱤ ᱠᱚ ᱫᱤᱥᱟᱹᱭ ᱫᱤᱧᱟ᱾ ᱵᱷᱤᱰᱤᱭᱳ ᱠᱚ ᱠᱚᱨᱟᱣ ᱠᱚᱢᱯᱞᱤᱴ ᱠᱟᱛᱮ ᱱᱤᱛᱚᱜ ᱫᱚ ᱛᱩᱯᱩᱱ ᱞᱟᱹᱜᱤᱫ ᱞᱮ᱾ ᱫᱮᱞᱟ ᱥᱚᱱᱟ᱾ ᱟᱨ ᱩᱱᱤ ᱥᱩᱫᱷᱩ ᱯᱷᱳᱱ ᱨᱮ ᱨᱟᱜ ᱩᱱᱤ ᱜᱤᱫᱽᱨᱟᱹ᱾ ᱩᱱᱤ ᱜᱤᱫᱽᱨᱟᱹ ᱥᱩᱫᱷᱩ ᱯᱷᱳᱱ ᱨᱮ ᱨᱟᱜ᱾ ᱪᱤᱠᱟᱹ ᱠᱟᱱᱟ? ᱜᱚᱴᱟ ᱠᱟᱹᱞᱤ ᱠᱩᱭᱟᱹ᱾ ᱟᱨ ᱪᱷᱩᱱᱩᱭ᱾ ᱪᱷᱩᱱᱩᱭ ᱜᱚᱴᱟ᱾ ᱛᱩᱯᱩ ᱪᱟᱞᱟᱜ ᱦᱩᱭᱩᱜᱼᱟ, ᱛᱩᱯᱩ ᱪᱚᱞᱚ᱾ ᱛᱩᱯᱩ ᱞᱮ ᱪᱟᱞᱟᱣ ᱞᱮᱱ ᱜᱮ᱾ ᱪᱷᱮᱱᱟ ᱢᱟᱱᱰᱤ ᱚᱲᱟᱜ ᱮ ᱪᱟᱞᱟᱜᱼᱟ, ᱦᱮᱸ ᱵᱟᱝ? ᱢᱟᱱᱮ ᱛᱩᱯᱩ ᱞᱟᱹᱜᱤᱫ ᱨᱮᱰᱤ᱾ ᱟᱨ ᱱᱤᱛᱚᱜ ᱫᱚ ᱧᱮᱞ ᱯᱮ, ᱱᱚᱛᱮ ᱨᱮ ᱧᱤᱫᱟᱹ ᱠᱟᱱᱟ, ᱥᱳᱱᱟ ᱚᱸᱰᱮ ᱢᱟᱱᱮ ᱴᱟᱹᱞᱤ ᱠᱚᱨᱮ ᱵᱚᱞᱚᱱ ᱠᱟᱱᱟᱭ᱾ ᱟᱨ ᱮᱛᱚ ᱦᱟᱢᱟᱞᱟ, ᱤᱧ ᱫᱚ ᱛᱩᱞ ᱵᱟᱲᱟ ᱚᱥᱚᱡᱽᱡᱚ ᱠᱚᱨᱮᱧ ᱵᱩᱡᱽ ᱮᱫᱟ᱾ ᱢᱟᱱᱮ ᱚᱱᱟ ᱵᱷᱤᱛᱨᱤ ᱨᱮ ᱵᱚᱞᱚᱱᱟᱭ ᱟᱨ ᱩᱭᱩ ᱠᱟᱛᱮ ᱡᱟᱹᱯᱤᱫ ᱠᱟᱜᱼᱟᱭ, ᱢᱟᱱᱮ ᱵᱩᱡᱽ ᱯᱮ ᱪᱮᱫ ᱞᱮᱠᱟ᱾ ᱟᱨ ᱛᱮᱦᱮᱧ ᱫᱚ ᱛᱟᱨᱯᱚᱨᱮᱨ ᱫᱤᱱ ᱠᱟᱱᱟ, ᱪᱮᱫ ᱤᱧ ᱢᱮᱛᱟ ᱯᱮᱭᱟ, ᱴᱷᱤᱠ ᱴᱷᱟᱠ ᱵᱷᱤᱰᱤᱭᱳ ᱜᱮ ᱵᱟᱹᱧ ᱠᱚᱨᱟᱣ ᱫᱟᱲᱮᱭᱟᱜ ᱠᱟᱱᱟ᱾ ᱠᱟᱨᱚᱱ ᱫᱚ ᱦᱩᱭᱩᱜ ᱠᱟᱱᱟ ᱥᱳᱱᱟ, ᱛᱟᱨᱯᱚᱨᱮ ᱴᱟᱣᱟᱨ, ᱵᱮᱥᱤᱨ ᱵᱷᱟᱜᱽ ᱴᱟᱣᱟᱨ ᱦᱚᱛᱮᱡ ᱛᱮ ᱤᱧ ᱫᱚ ᱵᱷᱤᱰᱤᱭᱳ ᱜᱮ ᱵᱟᱹᱧ ᱟᱯᱞᱳᱰ ᱫᱟᱲᱮᱭᱟᱜ ᱠᱟᱱᱟ ᱥᱚᱢᱚᱭ ᱢᱚᱛᱚ᱾ ᱵᱟᱨᱥᱤᱧ ᱯᱮ ᱢᱟᱦᱟ ᱛᱮ ᱵᱷᱤᱰᱤᱭᱳᱧ ᱠᱚᱨᱟᱣ ᱟᱠᱟᱫᱟ᱾ ᱪᱮᱫ ᱤᱧ ᱢᱮᱛᱟ ᱯᱮᱭᱟ, ᱴᱷᱤᱠ ᱴᱷᱟᱠ ᱵᱷᱤᱰᱤᱭᱳ ᱜᱮ ᱵᱟᱹᱧ ᱠᱚᱨᱟᱣ ᱫᱟᱲᱮᱭᱟᱜ ᱠᱟᱱᱟ᱾ ᱟᱨ ᱱᱚᱛᱮ ᱨᱮᱯᱮ ᱧᱮᱞ ᱮᱫᱟ ᱵᱟᱵᱟ ᱟᱡ ᱫᱟᱫᱩ ᱟᱨ ᱵᱟᱵᱟ ᱟᱡ ᱴᱷᱟᱹᱠᱩᱨ ᱦᱟᱲᱟᱢ, ᱟᱡ ᱢᱟᱢᱟ ᱫᱟᱫᱩ ᱫᱚ ᱵᱟᱝ, ᱟᱨ ᱟᱡ ᱦᱚᱯᱚᱱ ᱦᱚᱪᱪᱷᱮ ᱱᱚᱰᱮ ᱤᱭᱟᱹᱭ ᱫᱟᱠᱤᱱ, ᱥᱩᱠᱨᱤ ᱜᱚᱲᱟ ᱞᱮ ᱵᱮᱱᱟᱣ ᱞᱟᱹᱜᱤᱫ᱾ ᱥᱩᱠᱨᱤ ᱦᱚᱪᱪᱷᱮ ᱯᱷᱟᱸᱠᱟ ᱨᱮ ᱫᱚᱦᱚᱭ ᱠᱟᱫᱮᱭᱟ, ᱫᱚᱢᱮ ᱥᱮᱛᱟ ᱟᱞᱮ ᱴᱷᱮᱱ ᱫᱚ, ᱤᱱᱟᱹ ᱦᱚᱛᱮᱡ ᱛᱮ ᱚᱸᱰᱮ ᱢᱟᱫ ᱠᱤᱱ ᱢᱟᱜ ᱟᱹᱜᱩ ᱠᱟᱛᱮ ᱚᱸᱰᱮ ᱜᱚᱲᱟ ᱞᱮ ᱵᱮᱱᱟᱣᱟᱭ ᱞᱟᱹᱜᱤᱫ᱾ ᱮᱛᱚ ᱥᱮᱛᱟ ᱨᱮᱱᱟᱜ ᱢᱟᱱᱮ ᱩᱛᱯᱟᱛ ᱟᱞᱮ ᱥᱮᱫ ᱫᱚ ᱯᱨᱚᱪᱩᱨ᱾ ᱚᱱᱟᱛᱮ ᱵᱚᱞᱮ ᱠᱷᱮᱞ ᱫᱟ ᱥᱳᱱᱟ᱾ ᱪᱮᱫ ᱤᱧ ᱢᱮᱛᱟ ᱯᱮᱭᱟ, ᱥᱟᱨᱟᱫᱤᱱ ᱵᱚᱞ ᱟᱨ ᱵᱚᱞ᱾ ᱩᱱᱤ ᱫᱚ ᱵᱚᱞ ᱨᱮᱜᱮ ᱡᱤᱣᱤ ᱵᱚᱞᱚ ᱟᱠᱟᱱ ᱛᱟᱭᱟ ᱱᱤᱛᱚᱜ ᱫᱚ ᱟᱯᱟᱛᱚᱛᱚ᱾ ᱥᱟᱨᱟᱫᱤᱱ ᱵᱚᱞᱮ ᱠᱷᱮᱞᱟ, ᱵᱚᱞᱮ ᱧᱟᱢ ᱞᱮᱠᱷᱟᱱ ᱜᱮ ᱩᱱᱤ ᱫᱚ ᱥᱟᱱᱛᱤ ᱥᱟᱱᱛᱤ ᱵᱩᱡᱟᱭ, ᱮᱴᱟᱜ ᱠᱤᱪᱷᱩ ᱵᱟᱝ ᱫᱚᱨᱠᱟᱨ ᱛᱟᱭ᱾ ᱢᱟᱱᱮ ᱱᱤᱛᱚᱜ ᱴᱟᱭᱤᱢ ᱫᱚ ᱱᱚᱝᱠᱟ ᱦᱩᱭ ᱟᱠᱟᱱ ᱛᱟᱭᱟ᱾ ᱞᱟᱸᱜᱟ ᱪᱟᱵᱟᱭᱮᱱᱟ ᱥᱮ? ᱢᱤᱫᱴᱮᱱ ᱜᱟᱛᱮ ᱡᱟᱦᱟᱸᱭ ᱜᱮ ᱧᱟᱢ ᱞᱟᱸᱜᱟᱭᱮᱱᱟ ᱥᱮ? ᱟᱨ ᱪᱮᱫ ᱞᱮᱠᱟᱭ ᱫᱩᱲᱩᱵ ᱠᱟᱱᱟ, ᱞᱟᱸᱜᱟ ᱪᱟᱵᱟᱭᱮᱱᱟ᱾ ᱥᱟᱨᱟᱫᱤᱱᱮ ᱠᱷᱮᱞᱟ, ᱞᱟᱸᱜᱟ ᱵᱟᱠᱚ ᱞᱟᱸᱜᱟ ᱟᱠᱟᱱᱟᱭ᱾ ᱱᱚᱝᱨᱟ ᱠᱚ ᱯᱚᱨᱤᱥᱠᱟᱨ ᱫᱟ᱾ ᱢᱟᱱᱮ ᱵᱚᱞ ᱨᱮᱜᱮ ᱮᱢᱟᱭ ᱢᱮ᱾ ᱱᱚᱛᱮ ᱨᱮ ᱠᱚᱨᱱᱚ ᱢᱮᱱᱟᱭᱟ, ᱠᱚᱨᱱᱚ ᱛᱟᱹᱠᱤᱱ ᱠᱤᱱ ᱠᱷᱮᱞ ᱠᱟᱱᱟ᱾ ᱠᱚᱨᱱᱚ ᱛᱟᱹᱠᱤᱱ ᱥᱟᱨᱟᱫᱤᱱ ᱠᱤᱱ ᱠᱷᱮᱞ ᱜᱮ, ᱛᱤᱱ ᱜᱷᱟᱹᱲᱤᱡ ᱟᱨᱠᱤ ᱚᱲᱟᱜ ᱨᱮ ᱛᱟᱦᱮᱱᱟ, ᱥᱠᱩᱞ ᱠᱚ ᱵᱟᱭ ᱪᱟᱞᱟᱣ ᱞᱮᱱᱠᱷᱟᱱ᱾ ᱚᱱᱛᱮ ᱠᱷᱚᱱ ᱫᱟᱹᱲ ᱵᱤᱱ, ᱱᱚᱛᱮ ᱦᱤᱡᱩᱜ ᱵᱤᱱ᱾ ᱟᱨ ᱱᱤᱛᱚᱜ ᱫᱚᱯᱮ ᱵᱩᱡᱮᱫ ᱜᱮᱭᱟ, ᱠᱷᱟᱹᱨᱟᱹᱭ ᱠᱚᱠᱚ ᱥᱟᱯᱷᱟ ᱟᱠᱟᱫᱟ, ᱢᱟᱱᱮ ᱵᱷᱟᱜᱮ ᱡᱟᱭᱜᱟ ᱠᱚ ᱧᱟᱢ ᱟᱠᱟᱫᱟ ᱟᱨᱦᱚᱸ ᱠᱷᱮᱞ ᱨᱮᱱᱟᱜ᱾ ᱛᱤᱱᱟᱹᱜ ᱵᱟᱡᱟᱜ ᱠᱟᱱᱟ ᱱᱤᱛᱚᱜ? ᱛᱤᱱᱟᱹᱜ ᱵᱟᱡᱟᱜ ᱠᱟᱱᱟ? ᱢᱟ᱾ ᱦᱮᱸ? ᱛᱤᱱᱟᱹᱜ ᱵᱟᱡᱟᱣ ᱠᱟᱱᱟ ᱡᱮ? 9ᱴᱟ ᱵᱟᱡᱟᱜ ᱠᱟᱱᱟ ᱟᱨ ᱡᱟᱹᱯᱤᱫ ᱨᱮᱱᱟᱜ ᱤᱭᱟᱹ ᱵᱟᱹᱱᱩᱜ ᱛᱮ ᱦᱩᱛᱩᱲ ᱜᱚᱡ ᱠᱤᱱ ᱦᱚᱴᱚᱨᱚᱜ ᱠᱟᱱᱟ᱾ ᱛᱤᱱ ᱠᱷᱚᱱ ᱡᱟᱹᱯᱤᱫ ᱤᱧ ᱪᱮᱥᱴᱟ ᱦᱚᱪᱚᱭᱮ ᱠᱟᱱᱟ, ᱡᱟᱹᱯᱤᱫ ᱜᱮ ᱵᱟᱭ ᱡᱟᱹᱯᱤᱫ ᱮᱫᱟ᱾ ᱛᱤᱨᱮ ᱪᱚᱭ ᱡᱟᱹᱯᱤᱫᱟ᱾ ᱢᱚᱱᱮ ᱞᱮᱫᱟᱹᱧ ᱯᱷᱳᱱᱤᱧ ᱧᱮᱞᱟ, ᱯᱷᱳᱱ ᱧᱮᱞ ᱵᱟᱭ ᱦᱩᱭᱩᱜ ᱠᱟᱱ ᱛᱤᱧᱟᱹ᱾ IT ᱜᱤᱛᱤᱡ ᱜᱤᱛᱤᱡ ᱦᱚᱴᱚᱨ᱾ ᱮᱭ ᱡᱟᱹᱯᱤᱫ ᱢᱮ ᱥᱮ ᱢᱟ᱾ ᱞᱩᱛᱩᱨ ᱦᱚᱴᱚᱨ ᱱᱩᱠᱤᱱ ᱮᱠᱫᱚᱢ᱾ ᱪᱮᱫ, ᱵᱟᱹᱧ ᱪᱷᱚᱵᱤ ᱵᱤᱱᱟ? ᱵᱟᱹᱧ ᱵᱷᱤᱰᱤᱭᱳ ᱵᱤᱱᱟ? ᱪᱮᱫ? ᱪᱮᱫ ᱟᱱ ᱟᱱᱚᱜ ᱠᱟᱱᱟ? ᱟᱢ ᱜᱮᱛᱚ ᱵᱟᱢ ᱡᱟᱹᱯᱤᱫ ᱫᱟ᱾ ᱡᱟᱹᱯᱤᱫ ᱞᱮᱠᱷᱟᱱ ᱵᱟᱝ ᱡᱟᱹᱯᱤᱫ ᱥᱟᱱᱟᱭᱮᱫ ᱢᱮᱭᱟ? ᱵᱟᱭ ᱡᱟᱹᱯᱤᱫ ᱫᱟ᱾ ᱚᱠᱟ ᱥᱮᱫ ᱛᱮ ᱦᱚᱴᱚᱨᱮᱫ ᱢᱮᱭᱟᱭ? ᱜᱩᱛᱩᱜ ᱟᱢ ᱛᱚ᱾ ᱪᱮᱫ? ᱟᱢ ᱫᱚ ᱛᱟᱦᱮᱱ ᱢᱮᱥᱮ, ᱡᱟᱹᱯᱤᱫ ᱵᱟᱭ ᱦᱩᱭᱩᱜ ᱛᱟᱢᱟ᱾ ᱢᱚᱪᱟ᱾ ᱮᱛᱮ, ᱮᱛᱮ, ᱡᱟᱸᱜᱟ ᱯᱷᱟᱴᱟᱜ ᱠᱟᱱ ᱛᱟᱢᱟ ᱱᱮᱛᱟᱨ ᱠᱷᱚᱱ ᱜᱮ᱾ ᱡᱟᱸᱜᱟ ᱯᱷᱟᱴᱟᱜ ᱠᱟᱱ ᱛᱟᱢᱟ ᱱᱚᱜᱼᱚᱭ᱾ ᱵᱩᱲᱟᱹ ᱠᱟᱹᱴᱩᱵ ᱯᱷᱟᱴᱟᱣ ᱠᱟᱱ ᱛᱟᱢᱟ᱾ ᱪᱮᱴᱟᱜ ᱠᱮᱫᱮᱭᱟᱢ? ᱪᱮᱫᱟᱜ ᱮᱢ ᱠᱷᱟᱹᱯᱟᱹᱨᱤᱜ ᱠᱟᱱᱟ? ᱠᱷᱟᱹᱯᱟᱹᱨᱤ᱾ ᱪᱮᱫ ᱮᱢ ᱠᱷᱟᱹᱯᱟᱹᱨᱤᱜ ᱠᱟᱱᱟ ᱛᱟᱞᱟ ᱧᱤᱫᱟᱹ? ᱫᱟᱞ ᱛᱟᱢ ᱪᱚ᱾ ᱠᱷᱟᱹᱯᱟᱹᱨᱤᱭᱟᱹ ᱠᱟᱱᱟᱭ᱾ ᱮ, ᱦᱟᱹᱱᱤ ᱴᱩᱨᱤ ᱪᱮᱫ ᱮ ᱞᱟᱹᱭᱫᱟ? ᱦᱟᱱᱛᱮ ᱨᱮ ᱦᱩᱸᱰᱨᱩᱜ ᱦᱩᱸᱰᱨᱩᱜᱚᱜ ᱠᱟᱱᱟ᱾ ᱠᱷᱟᱹᱯᱟᱹᱨᱤᱜ ᱠᱟᱱᱟ ᱪᱮᱫᱟᱜ? ᱩᱱᱤ ᱫᱚ ᱫᱟᱞᱮ ᱯᱮᱥᱮ, ᱥᱟᱵ ᱛᱟᱭ ᱯᱮ ᱱᱚᱰᱮ ᱠᱟᱹᱴᱤᱡ᱾ ᱟᱡ ᱫᱚ ᱪᱤᱠᱟᱹᱭ ᱪᱮᱪᱟᱜ ᱠᱟᱱᱟ? ᱠᱩ᱾ ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱢᱟ, ᱨᱟᱜ ᱦᱚᱪᱚ ᱠᱮᱫᱮ ᱫᱚᱢ᱾ ᱵᱩᱞᱟᱹᱣᱮ ᱢᱮ᱾ ᱨᱟᱜ ᱦᱚᱪᱚ ᱠᱮᱫᱮ ᱫᱚᱢ᱾ ᱥᱚᱨᱤ, ᱥᱚᱨᱤ ᱢᱮᱛᱟᱭ ᱢᱮ᱾ ᱢᱮᱛᱟᱭ ᱢᱮ, ᱢᱮᱛᱟᱭᱟᱭ ᱥᱮ? ᱢᱮᱛᱟᱭ ᱢᱮ ᱢᱟ᱾ ᱵᱟᱢ ᱢᱮᱛᱟᱭᱟ? ᱢᱟ, ᱢᱟ, ᱨᱟᱜ ᱦᱚᱪᱚ ᱠᱟᱫᱮ ᱛᱮ᱾ ᱢᱟ᱾ ᱠᱚᱭᱚᱜ ᱧᱮᱞ ᱛᱟᱭ ᱢᱮᱥᱮ, ᱪᱤᱠᱟᱹᱭ ᱠᱚᱭᱚᱜ ᱟᱠᱟᱫ ᱢᱮᱭᱟ? ᱠᱚᱭᱚᱜ ᱞᱟᱦᱟ ᱧᱮᱞ ᱛᱟᱭ ᱢᱮ᱾ ᱵᱟ᱾ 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 ᱱᱤᱛ ᱞᱮ ᱡᱟᱹᱯᱤᱫ ᱠᱮᱫᱟ᱾